ᱪᱮᱫ ᱤᱧ ᱞᱟᱹᱭᱟ, ᱢᱟᱱᱮ ᱱᱚᱣᱟ ᱜᱮ ᱱᱟᱦᱟᱜ ᱛᱟᱵᱚ ᱯᱩᱨᱟᱹ ᱢᱩᱪᱟᱹᱫ ᱨᱚᱦᱚᱭ ᱫᱚ ᱱᱟᱦᱟᱜ, ᱟᱨ ᱱᱚᱣᱟ ᱜᱮ ᱢᱩᱪᱟᱹᱫ ᱛᱚᱲᱟ ᱛᱩᱫ ᱠᱚ ᱟᱨ ᱢᱩᱪᱟᱹᱫ ᱥᱤᱭᱳᱜ ᱠᱚ ᱱᱟᱦᱟᱜ ᱛᱟᱵᱚ, ᱟᱨ ᱱᱮᱥᱚᱜᱟᱜ ᱫᱚ ᱱᱟᱦᱟᱜ ᱯᱟᱞᱮᱱ ᱪᱟᱵᱟ ᱩᱛᱟᱹᱨ ᱮᱱᱟ᱾ ᱵᱟᱨᱭᱟ ᱵᱟᱹᱫᱽ ᱪᱟᱥ ᱞᱟᱹᱜᱤᱫ ᱛᱟᱵᱚ ᱦᱚᱞᱟ ᱢᱟᱦᱫᱮᱨ ᱠᱷᱚᱱᱟᱜ ᱤᱧ ᱦᱚᱨᱚᱵᱚᱨᱚᱜ ᱠᱟᱱᱟ᱾ ᱡᱟᱦᱟᱸ ᱦᱤᱞᱳᱜ ᱱᱟᱦᱟᱜ ᱵᱟᱜᱽᱵᱚᱲ ᱰᱮᱢ ᱧᱮᱧᱮᱞᱤᱧ ᱪᱟᱞᱟᱣ ᱞᱮᱱᱟ ᱛᱟᱵᱚ, ᱤᱱᱟᱹ ᱦᱤᱞᱳᱜ, ᱤᱱᱟᱹ ᱫᱚᱥᱟᱨ ᱠᱷᱚᱱᱟᱜ ᱜᱮ ᱚᱱᱟ ᱵᱟᱨᱭᱟ ᱵᱟᱹᱫᱽ ᱨᱮ ᱫᱟᱜ ᱠᱚ ᱯᱮᱨᱮᱡ ᱠᱟᱱ ᱛᱟᱦᱮᱸᱫ᱾ ᱟᱫᱚ ᱦᱚᱞᱟ ᱤᱱᱟᱹ ᱫᱚᱥᱟᱨ ᱦᱤᱞᱳᱜ ᱦᱚᱸ ᱮᱠᱫᱚᱢ ᱦᱟᱱᱛᱮ ᱱᱟᱛᱮᱧ ᱫᱟᱬᱟ ᱵᱟᱲᱟ ᱠᱮᱫᱼᱟ, ᱜᱟᱹᱰᱤ ᱠᱚᱜᱮ ᱵᱟᱹᱧ ᱧᱟᱢ ᱞᱮᱫᱼᱟ, ᱟᱨ ᱦᱚᱞᱟ ᱦᱚᱸ ᱛᱟᱵᱚ ᱵᱟᱹᱧ ᱧᱟᱢ ᱫᱟᱲᱮᱭᱟᱫᱼᱟ ᱜᱟᱹᱰᱤ᱾ ᱟᱫᱚ ᱛᱮᱦᱮᱧ ᱫᱚ ᱱᱟᱦᱟᱜ ᱢᱚᱴᱟᱢᱩᱴᱤ ᱱᱟᱦᱟᱜ ᱜᱟᱹᱰᱤ ᱯᱟᱞᱮ ᱧᱟᱢᱚᱜ ᱞᱮᱠᱟ ᱵᱩᱡᱷᱟᱹᱜ ᱠᱟᱱᱟ᱾ ᱟᱫᱚ ᱵᱟᱹᱫᱽ ᱥᱮᱫ ᱜᱮ ᱱᱟᱦᱟᱜ ᱤᱧ ᱪᱟᱞᱟᱜᱼᱟ ᱛᱟᱵᱚ, ᱚᱱᱛᱮ ᱪᱮᱫ ᱞᱮᱠᱟ ᱱᱟᱦᱟᱜ ᱞᱮ ᱥᱤ ᱦᱚᱪᱚ ᱚᱱᱟ ᱠᱚ ᱱᱟᱦᱟᱜ ᱵᱚᱱ ᱧᱮᱞᱟ᱾ ᱡᱚᱦᱟᱨ ᱜᱮ ᱛᱮᱦᱮᱧᱟᱜ ᱱᱚᱣᱟ ᱱᱟᱢ ᱨᱮ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱟᱫᱚ ᱪᱚᱞᱚ ᱫᱮᱞᱟ ᱵᱚᱱ ᱚᱱᱟ ᱵᱟᱹᱫᱽ ᱥᱮᱫ ᱜᱮ ᱱᱟᱦᱟᱜ ᱵᱚ ᱪᱟᱞᱟᱜᱼᱟ, ᱪᱮᱫ ᱞᱮᱠᱟ ᱱᱟᱦᱟᱜ ᱞᱮ ᱥᱤ ᱦᱚᱪᱚᱭᱟ ᱟᱨ ᱵᱟᱨᱭᱟ ᱵᱟᱹᱫᱽ ᱜᱮ ᱱᱟᱦᱟᱜ ᱛᱟᱵᱚ ᱥᱟᱨᱮᱡ ᱠᱟᱱᱟ ᱥᱮ᱾ ᱛᱟᱵᱚ ᱞᱚᱥᱚᱫ ᱵᱟᱲᱟ ᱜᱚᱫ ᱟᱠᱟᱜᱼᱟᱭ᱾ ᱟᱨ ᱱᱚᱣᱟ ᱫᱚ ᱱᱟᱦᱟᱜ ᱛᱚᱲᱟ ᱜᱟᱹᱰᱤ ᱱᱟᱦᱟᱜ ᱞᱮ ᱥᱤ ᱦᱚᱪᱚ ᱠᱟᱜᱼᱟ᱾ ᱟᱨ ᱱᱚᱛᱮ ᱡᱩᱫᱤ ᱱᱟᱦᱟᱜ ᱤᱧ ᱞᱟᱹᱭᱟ, ᱵᱮᱲᱟ ᱦᱚᱸ ᱛᱟᱵᱚ ᱦᱟᱹᱥᱩᱨ ᱪᱟᱵᱟᱜ ᱠᱟᱱ ᱜᱮᱭᱟ, ᱚᱱᱮ ᱚᱱᱠᱟ ᱦᱟᱹᱥᱩᱨ ᱪᱟᱵᱟᱜ ᱠᱟᱱᱟ᱾ ᱟᱨ ᱚᱱᱠᱟ ᱫᱚ ᱚᱱᱛᱮ ᱨᱮ ᱟᱹᱰᱤ ᱜᱟᱱ ᱠᱚ ᱨᱚᱦᱚᱭ ᱠᱟᱱ ᱛᱟᱵᱚᱱ ᱛᱟᱦᱮᱸᱫ, ᱟᱨ ᱱᱤᱛᱚᱜ ᱢᱟ ᱵᱮᱲᱟ ᱦᱚᱸᱭ ᱦᱟᱹᱥᱩᱨ ᱪᱟᱵᱟᱜ ᱠᱟᱱᱟ᱾ ᱟᱨ ᱮᱱᱟ ᱢᱟ ᱟᱹᱰᱤ ᱜᱟᱱ ᱵᱚᱠᱚ ᱵᱟᱹᱦᱩ ᱠᱚᱠᱚ ᱛᱟᱦᱮᱸ ᱠᱟᱱᱟ ᱪᱮ ᱛᱟᱵᱚ, ᱮᱱᱠᱷᱟᱱ ᱫᱚ ᱵᱷᱤᱰᱤᱭᱳ ᱵᱮᱱᱟᱣ ᱠᱚᱦᱚᱸ ᱞᱟᱡᱟᱣ ᱫᱷᱟᱨᱟ ᱜᱤᱧ ᱵᱩᱡᱷᱟᱹᱣᱮᱫ ᱛᱟᱦᱮᱸᱫ᱾ ᱟᱫᱚ ᱚᱱᱟ ᱤᱫᱤ ᱠᱟᱛᱮ ᱱᱟᱦᱟᱜ ᱱᱤᱛᱚᱜ ᱩᱛᱟᱹᱨᱤᱧ ᱞᱟᱹᱭ ᱟᱵᱚᱱ ᱠᱟᱱᱟ᱾ ᱟᱨ ᱪᱮᱫ ᱤᱧ ᱞᱟᱹᱭᱟ, ᱢᱟᱱᱮ ᱱᱚᱣᱟ ᱜᱮ ᱱᱟᱦᱟᱜ ᱛᱟᱵᱚ ᱯᱩᱨᱟᱹ ᱢᱩᱪᱟᱹᱫ ᱨᱚᱦᱚᱭ ᱫᱚ ᱱᱟᱦᱟᱜ, ᱟᱨ ᱱᱚᱣᱟ ᱜᱮ ᱢᱩᱪᱟᱹᱫ ᱛᱚᱲᱟ ᱛᱩᱫ ᱠᱚ ᱟᱨ ᱢᱩᱪᱟᱹᱫ ᱥᱤᱭᱳᱜ ᱠᱚ ᱱᱟᱦᱟᱜ ᱛᱟᱵᱚ᱾ ᱟᱨ ᱱᱮᱥᱚᱜᱟᱜ ᱫᱚ ᱱᱟᱦᱟᱜ ᱯᱟᱞᱮᱱ ᱪᱟᱵᱟ ᱩᱛᱟᱹᱨ ᱮᱱᱟ᱾ ᱟᱨ ᱚᱱᱟ ᱡᱟᱦᱟᱸ ᱱᱟᱦᱟᱜ ᱯᱟᱣᱟᱨ ᱴᱤᱞᱟᱨ ᱛᱟᱵᱚ ᱛᱟᱦᱮᱸ ᱠᱟᱱ ᱛᱟᱦᱮᱸᱫ, ᱚᱱᱟ ᱯᱟᱣᱟᱨ ᱴᱤᱞᱟᱨ ᱫᱚ ᱛᱟᱵᱚ ᱢᱚᱦᱮᱱᱫᱨᱚ ᱡᱤᱭᱳ ᱥᱮ ᱪᱮᱫ ᱞᱮᱠᱟ ᱚᱱᱠᱟ ᱧᱩᱛᱩᱢ ᱛᱟᱦᱮᱸ ᱠᱟᱱ ᱛᱟᱦᱮᱸᱫ, 13 HP ᱜᱟᱹᱰᱤ ᱛᱟᱦᱮᱸ ᱠᱟᱱ ᱛᱟᱦᱮᱸᱫ, ᱟᱨ ᱜᱟᱹᱰᱤ ᱦᱚᱸ ᱯᱩᱨᱟᱹ ᱟᱹᱰᱤ ᱥᱯᱤᱰ ᱜᱮ ᱫᱟᱹᱲᱮᱜᱼᱟ ᱛᱟᱦᱮᱸᱫ᱾ ᱟᱫᱚ ᱚᱱᱟ ᱫᱚ ᱢᱤᱫ ᱦᱤᱥᱟᱹᱵ ᱛᱤᱧ ᱢᱮᱱᱟ, ᱵᱟᱝ ᱫᱚ ᱚᱱᱟ ᱫᱚ ᱰᱨᱟᱭᱵᱷᱟᱨ ᱠᱚᱣᱟᱜ ᱠᱮᱯᱟᱥᱤᱴᱤ ᱤᱫᱤ ᱠᱟᱛᱮ ᱚᱱᱠᱟ ᱱᱟᱦᱟᱜ ᱫᱟᱹᱲᱮᱜᱼᱟ, ᱚᱱᱟ ᱦᱚᱸ ᱵᱟᱹᱧ ᱞᱟᱹᱭ ᱴᱷᱤᱠ ᱫᱟᱲᱮᱭᱟᱜ ᱠᱟᱱᱟ᱾ ᱟᱨ ᱚᱱᱠᱟ ᱢᱟ ᱛᱟᱵᱚ ᱯᱮᱴᱨᱳᱞ ᱞᱮᱠᱷᱟᱱ ᱢᱟ ᱡᱚᱛᱚ ᱜᱟᱹᱰᱤ ᱜᱮ ᱫᱟᱹᱲᱟ, ᱚᱱᱠᱟᱧ ᱵᱷᱟᱹᱵᱤᱭᱟ᱾ ᱟᱫᱚ ᱚᱠᱟ ᱜᱟᱹᱰᱤ ᱱᱟᱦᱟᱜ ᱚᱠᱟ ᱞᱮᱠᱟᱭ ᱫᱟᱹᱲᱟ, ᱚᱱᱟ ᱦᱚᱸ ᱵᱟᱹᱧ ᱞᱟᱹᱭ ᱴᱷᱤᱠ ᱫᱟᱲᱮᱭᱟᱜ ᱠᱟᱱᱟ ᱛᱟᱵᱚ᱾ ᱟᱨ ᱱᱟᱦᱟᱜ ᱛᱮᱦᱮᱧ ᱱᱟᱦᱟᱜ ᱡᱟᱦᱟᱸ ᱯᱟᱣᱟᱨ ᱴᱤᱞᱟᱨ ᱛᱟᱵᱚᱧ ᱧᱮᱞ ᱠᱮᱜᱼᱟ, ᱟᱹᱰᱤ ᱥᱯᱤᱰ ᱜᱮ ᱫᱟᱹᱲᱮᱜᱼᱟ ᱛᱟᱦᱮᱱ, ᱥᱮ ᱰᱨᱟᱭᱵᱷᱟᱨ ᱜᱮᱠᱚ ᱚᱱᱠᱟᱱᱟ, ᱚᱱᱟ ᱱᱟᱦᱟᱜ ᱵᱟᱹᱧ ᱞᱟᱹᱭ ᱴᱷᱤᱠ ᱫᱟᱲᱮᱭᱟᱜ ᱠᱟᱱᱟ᱾ ᱟᱫᱚ ᱱᱚᱜᱼᱚ ᱱᱚᱝᱠᱟ ᱱᱟᱦᱟᱜ ᱛᱟᱵᱚ, ᱢᱟᱱᱮ ᱤᱧ ᱦᱚᱸ ᱛᱚᱲᱟ ᱛᱩᱫ ᱨᱮᱜᱮ ᱱᱟᱦᱟᱜ ᱢᱤᱱᱟᱹᱧᱟ, ᱱᱚᱜᱼᱚ ᱱᱚᱝᱠᱟ ᱱᱟᱦᱟᱜ ᱤᱧ ᱛᱩᱫ ᱧᱚᱜ ᱟᱠᱟᱜᱼᱟ᱾ ᱱᱚᱜᱼᱚᱭ ᱤᱱᱟᱹᱜ ᱛᱟᱵᱚᱧ ᱛᱩᱫ ᱟᱠᱟᱜᱼᱟ, ᱟᱨ ᱛᱚᱞ ᱠᱚᱫᱚ ᱱᱟᱦᱟᱜ ᱵᱟᱹᱧ ᱛᱩᱫ ᱟᱠᱟᱜᱼᱟ᱾ ᱦᱮᱡ ᱛᱚᱞ ᱠᱚᱫᱚ ᱱᱟᱦᱟᱜ ᱵᱟᱹᱧ ᱛᱚᱞ ᱟᱠᱟᱜᱼᱟ ᱛᱟᱵᱚ, ᱢᱮᱱ ᱢᱮᱱ ᱛᱮᱦᱚᱧ ᱢᱮᱱ ᱦᱤᱲᱤᱧ ᱜᱮᱭᱟ ᱛᱟᱵᱚ᱾ ᱟᱨ ᱱᱚᱜᱼᱚ ᱱᱚᱝᱠᱟ ᱱᱟᱦᱟᱜ ᱱᱤᱛᱚᱜ ᱱᱟᱦᱟᱜ ᱛᱚᱲᱟ ᱱᱟᱦᱟᱜ ᱤᱧ ᱛᱩᱫ ᱵᱟᱲᱟ ᱧᱚᱜᱮᱜᱼᱟ, ᱡᱟᱦᱟᱸ ᱛᱤᱱᱟᱹᱜ ᱜᱷᱟᱹᱲᱤᱠ ᱱᱟᱦᱟᱜ ᱥᱚᱢᱚᱭ ᱢᱮᱱᱟᱜᱼᱟ᱾ ᱟᱨ ᱚᱱᱠᱟ ᱫᱚ ᱱᱟᱦᱟᱜ ᱟᱹᱭᱩᱵ ᱫᱚ ᱟᱹᱭᱩᱵ ᱪᱟᱵᱟ ᱟᱠᱟᱱ ᱜᱮᱭᱟ ᱛᱟᱵᱚ᱾ ᱟᱨ ᱱᱤᱛᱚᱜ ᱱᱚᱣᱟ ᱠᱚ ᱢᱮᱱ ᱤᱧ ᱛᱩᱫ ᱧᱚᱜ ᱠᱟᱜ ᱠᱷᱟᱱ ᱫᱚᱧ ᱜᱟᱯᱟ ᱱᱟᱥᱮᱱᱟᱜ ᱞᱮ ᱟᱞᱜᱟ ᱧᱚᱜᱚᱜᱼᱟ᱾ ᱟᱨ ᱛᱮᱦᱮᱧ ᱫᱚ ᱛᱟᱵᱚ ᱵᱟᱹᱦᱩ ᱫᱚ ᱱᱟᱦᱟᱜ ᱵᱟᱭ ᱦᱮᱡ ᱟᱠᱟᱱᱟ᱾ ᱟᱨ ᱵᱟᱹᱦᱩ ᱠᱟᱛᱷᱟ ᱡᱩᱫᱤᱧ ᱞᱟᱹᱭᱟ, ᱛᱮᱦᱮᱧ ᱫᱚ ᱚᱱᱠᱟ ᱢᱟ ᱱᱟᱦᱟᱜ ᱯᱷᱮᱢᱮᱞᱤ ᱚᱠᱚᱭ ᱦᱚᱸ ᱛᱟᱵᱚ ᱱᱚᱣᱟ ᱵᱷᱤᱰᱤᱭᱳ ᱨᱮ ᱵᱟᱹᱪᱩᱜ ᱠᱚᱣᱟ᱾ ᱟᱨ ᱵᱷᱤᱰᱤᱭᱳ ᱦᱚᱸ ᱛᱟᱵᱚ ᱟᱹᱰᱤ ᱵᱮᱲᱟ ᱠᱟᱛᱮ ᱩᱛᱟᱹᱨᱤᱧ ᱮᱦᱚᱵ ᱟᱠᱟᱫᱼᱟ᱾ ᱟᱨ ᱚᱱᱠᱟ ᱢᱟ ᱛᱟᱵᱚ ᱡᱟᱦᱟᱸ ᱚᱱᱟ ᱵᱟᱜᱽᱵᱚᱲ ᱠᱟᱛᱷᱟᱧ ᱢᱮᱱᱮᱫ ᱛᱟᱦᱮᱸᱫ, ᱤᱱᱟᱹ ᱦᱤᱞᱳᱜ ᱠᱷᱚᱱᱟᱜ ᱜᱮ ᱱᱚᱣᱟ ᱵᱟᱹᱫᱽ ᱠᱚᱨᱮ ᱜᱮ ᱫᱟᱹᱲ ᱵᱟᱲᱟ ᱦᱩᱭᱩᱜ ᱠᱟᱱᱟ᱾ ᱮᱱᱠᱷᱟᱱ ᱫᱚ ᱵᱷᱤᱰᱤᱭᱳ ᱵᱮᱱᱟᱣ ᱠᱚᱦᱚᱸ ᱵᱟᱹᱧ ᱥᱚᱢᱚᱭᱚᱜ ᱠᱟᱱᱟ᱾ ᱟᱨ ᱪᱮᱫ ᱠᱚᱧ ᱵᱮᱱᱟᱣᱟ, ᱪᱮᱫ ᱠᱚᱫᱚ ᱵᱟᱝᱟ, ᱚᱱᱠᱟ ᱢᱟ ᱚᱲᱟᱜ ᱠᱚᱨᱮ ᱢᱟ ᱡᱚᱛᱚ ᱞᱮᱠᱟᱱᱟᱜ ᱫᱷᱟᱨᱟ ᱜᱮ ᱵᱷᱤᱰᱤᱭᱳ ᱠᱚᱧ ᱵᱮᱱᱟᱣ ᱟᱠᱟᱫᱼᱟ᱾ ᱟᱨ ᱪᱮᱫ ᱠᱚᱧ ᱞᱟᱹᱭ ᱵᱟᱲᱟ ᱧᱚᱜ ᱟᱠᱚᱣᱟ᱾ ᱟᱫᱚ ᱚᱱᱟ ᱪᱤᱠᱟᱹ ᱢᱟᱱᱮ ᱢᱚᱱᱮ ᱦᱚᱸ ᱩᱱᱟᱹᱜ ᱤᱱᱴᱟᱨᱮᱥᱴ ᱵᱟᱝ ᱵᱩᱡᱷᱟᱹᱜ ᱠᱟᱱᱟ᱾ ᱟᱨ ᱟᱯᱮ ᱠᱚᱦᱚᱸ ᱛᱟᱵᱚ ᱱᱚᱝᱠᱟᱱᱟᱜ ᱵᱷᱤᱰᱤᱭᱳ ᱠᱚᱢᱟ ᱯᱮ ᱧᱮᱞ ᱪᱟᱵᱟ ᱟᱠᱟᱫ ᱫᱚ, ᱟᱨ ᱪᱮᱫ ᱠᱚᱯᱮ ᱧᱮᱞᱟ? ᱵᱟᱦᱨᱮ ᱠᱚ ᱥᱮᱫ ᱤᱧ ᱪᱟᱞᱟᱜ ᱥᱮᱫ ᱫᱚ ᱱᱟᱣᱟ ᱱᱟᱣᱟ ᱞᱳᱠᱮᱥᱚᱱ ᱨᱮᱭᱟᱜ ᱯᱮ ᱧᱮᱞᱟ, ᱚᱲᱟᱜ ᱦᱩᱭᱮᱱ ᱠᱤ ᱵᱟᱝ ᱫᱟᱨᱮ ᱦᱩᱭᱮᱱ ᱠᱤ ᱵᱟᱝ ᱡᱮᱠᱳᱱᱥᱤ ᱡᱟᱦᱟᱱᱟᱜ ᱦᱩᱭᱮᱱ, ᱫᱤᱥᱚᱢ ᱠᱚᱨᱮ ᱦᱚᱸ ᱛᱚ ᱱᱟᱥᱮᱱᱟᱜ ᱱᱟᱣᱟ ᱫᱷᱟᱨᱟ ᱵᱩᱡᱷᱟᱹᱜᱼᱟ᱾ ᱱᱚᱣᱟ ᱪᱮᱱᱮᱞ ᱠᱷᱚᱱᱟᱜ ᱪᱮᱫ ᱦᱚᱸ ᱚᱱᱠᱟᱱᱟᱜ ᱵᱟᱭ ᱚᱰᱚᱠ ᱠᱟᱱᱟ᱾ ᱟᱫᱚ ᱛᱚᱵᱮ ᱛᱮᱦᱮᱧ ᱫᱚ ᱱᱟᱦᱟᱜ ᱟᱨ ᱪᱮᱫ ᱤᱧ ᱞᱟᱹᱭᱟ, ᱤᱱᱟᱹᱜ ᱫᱷᱟᱨᱟ ᱜᱤᱧ ᱞᱟᱹᱭ ᱟᱵᱚᱱᱟ᱾ ᱟᱨ ᱱᱚᱣᱟ ᱵᱷᱤᱰᱤᱭᱳ ᱱᱟᱦᱟᱜ ᱪᱮᱫ ᱞᱮᱠᱟ ᱱᱟᱦᱟᱜ ᱵᱚ ᱵᱩᱡᱷᱟᱹᱣ ᱠᱮᱜᱼᱟ ᱱᱟᱦᱟᱜ, ᱚᱱᱟ ᱜᱮ ᱱᱟᱦᱟᱜ ᱠᱚᱢᱮᱱᱴ ᱨᱮᱵᱚ ᱚᱞᱟ᱾ ᱟᱨ ᱪᱮᱱᱮᱞ ᱠᱚᱨᱮ ᱱᱟᱦᱟᱜ ᱡᱩᱫᱤ ᱵᱚᱱ ᱱᱟᱣᱟ ᱜᱮᱭᱟ, ᱮᱱᱠᱷᱟᱱ ᱵᱚᱱ ᱥᱟᱵᱥᱠᱨᱟᱭᱤᱵᱽ ᱧᱚᱜ ᱠᱟᱜᱼᱟ᱾ ᱟᱫᱚ ᱢᱟ ᱛᱚᱵᱮ ᱟᱨᱦᱚᱸ ᱱᱚᱝᱠᱟ ᱜᱮ ᱱᱟᱦᱟᱜ ᱧᱟᱯᱟᱢ ᱟᱵᱚᱱ ᱱᱟᱦᱟᱜ ᱟᱨ ᱢᱤᱫᱴᱟᱝ ᱵᱷᱤᱰᱤᱭᱳ ᱨᱮ᱾ ᱢᱟ ᱛᱚᱵᱮ ᱛᱮᱦᱮᱧ ᱫᱚ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱞᱟᱥᱟᱬᱦᱮᱫ ᱜᱮ ᱜᱚᱰ ᱡᱚᱦᱟᱨ᱾